Hello YouTube family, welcome back to my new vlog. ᱟᱨ ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱨᱮᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱛᱚ ᱱᱤᱛᱚᱜ ᱯᱨᱟᱭ 10ᱴᱟ ᱵᱟᱡᱟᱜ ᱠᱟᱱᱟ᱾ ᱛᱚ ᱱᱤᱛᱚᱜ ᱵᱞᱚᱜ, ᱛᱤᱱᱟᱹᱜ ᱵᱟᱡᱟᱜ ᱠᱟᱱᱟ? ᱴᱟᱭᱤᱢ ᱵᱟᱹᱧ ᱧᱮᱞ ᱠᱟᱫᱟ, 12ᱴᱟ ᱵᱟᱡᱟᱜ ᱠᱟᱱᱟ ᱥᱮ 10ᱴᱟ ᱵᱟᱡᱟᱜ ᱠᱟᱱᱟ, ᱵᱟᱹᱧ ᱧᱮᱞ ᱠᱟᱫᱟ᱾ 11:30ᱴᱟ ᱵᱟᱡᱟᱜ ᱠᱟᱱᱟ᱾ ᱛᱚ ᱱᱤᱛᱚᱜ ᱵᱞᱚᱜ ᱥᱴᱟᱨᱴ ᱠᱤᱫᱟᱹᱧ᱾ ᱛᱚ ᱥᱮᱛᱟᱜ ᱨᱮᱱᱟᱜ ᱵᱞᱚᱜ ᱠᱚ ᱵᱟᱹᱧ ᱫᱮᱠᱷᱟᱣ ᱠᱟᱜᱼᱟ, ᱛᱚ ᱱᱤᱛᱚᱜ ᱵᱞᱚᱜ ᱥᱴᱟᱨᱴ ᱠᱤᱫᱟᱹᱧ᱾ ᱛᱚ ᱢᱟ ᱦᱮᱡ ᱠᱟᱱᱟ, ᱵᱤᱨ ᱪᱟᱞᱟᱣ ᱞᱮᱱ ᱛᱟᱦᱮᱸᱜᱼᱟ᱾ ᱛᱚ ᱥᱟᱠᱟᱢ ᱦᱮᱡ ᱠᱚ ᱥᱮᱱ ᱞᱮᱱ ᱛᱟᱦᱮᱸᱜᱼᱟ, ᱛᱚ ᱚᱱᱟᱜᱮ ᱟᱫᱚ ᱦᱤᱲᱤᱧ ᱜᱚᱫ ᱞᱮᱫ ᱛᱟᱦᱮᱸᱜ ᱤᱧ ᱵᱞᱚᱜ ᱥᱴᱟᱨᱴ᱾ ᱛᱚ ᱞᱟᱹᱭᱫᱟᱹᱧ ᱮᱛᱚᱦᱚᱵ ᱞᱟᱹᱜᱤᱫ ᱱᱤᱛᱚᱜ ᱠᱷᱚᱱᱟᱜ ᱜᱮ᱾ ᱪᱚᱞᱚ ᱛᱚᱵᱮ ᱠᱚᱱᱴᱤᱱᱤᱭᱩ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱚᱰᱮ ᱩᱢ ᱵᱟᱲᱟ ᱠᱟᱛᱮ ᱡᱩᱛ ᱦᱩᱭ ᱠᱟᱱᱟ᱾ ᱟᱨ ᱧᱮᱞ ᱯᱮ ᱪᱮᱫ ᱞᱮᱠᱟ ᱞᱮ ᱠᱟᱹᱢᱤᱭᱮᱫᱟ᱾ ᱟᱨ ᱱᱚᱜᱼᱚᱭ ᱜᱤᱛᱤᱡ ᱠᱟᱹᱱᱟᱹᱧ, ᱟᱨ ᱱᱚᱛᱮ ᱵᱮᱴᱟ ᱫᱟᱠᱟ ᱡᱚᱢ ᱮᱫᱟ, ᱵᱷᱤᱰᱤᱭᱳ ᱧᱮᱞ ᱧᱮᱞ ᱛᱮ᱾ ᱪᱚᱞᱚ ᱵᱟᱵᱟ ᱥᱮᱱ ᱠᱟᱱᱟ, ᱟᱨ ᱵᱮᱴᱟ ᱢᱮᱛᱟᱭ ᱠᱟᱱᱟ, ᱟᱢ ᱵᱟᱵᱟ ᱦᱤᱡᱩᱜ ᱠᱟᱱᱟ ᱫᱟᱹᱲ ᱫᱟᱹᱲ ᱛᱮ᱾ ᱟᱨ ᱦᱮᱸ, 10 ᱛᱟᱹᱨᱤᱠᱷ ᱦᱤᱡᱩᱜ ᱞᱟᱹᱜᱤᱫᱼᱟ, ᱢᱟᱱᱮ ᱜᱟᱯᱟ ᱯᱮ ᱧᱮᱞᱟ ᱛᱚ ᱵᱷᱤᱰᱤᱭᱳ, ᱛᱚ ᱜᱟᱯᱟ ᱦᱟᱸᱜ 10 ᱛᱟᱹᱨᱤᱠᱷ, ᱛᱚ ᱜᱟᱯᱟ 10 ᱛᱟᱹᱨᱤᱠᱷ ᱦᱤᱡᱩᱜᱼᱟᱭ ᱦᱟᱸᱜ᱾ ᱮᱭᱳ, ᱩᱱᱤ ᱧᱮᱞᱮ ᱢᱮ᱾ ᱪᱮᱫ ᱠᱚ ᱦᱟᱞᱟᱝ ᱠᱟᱜᱼᱟᱭ? ᱵᱟ᱾ ᱚᱱᱠᱟᱭ ᱜᱩᱞᱟ᱾ ᱱᱚᱰᱮ ᱠᱚ ᱜᱩᱞᱮᱜᱼᱟ᱾ ᱤᱧ ᱱᱤᱛᱚᱜ ᱜᱮ ᱡᱟᱹᱯᱤᱫ ᱵᱮᱨᱮᱫ ᱮᱱᱟᱞᱤᱧ ᱵᱮᱴᱟ ᱛᱟᱹᱞᱤᱧ᱾ ᱟᱨ ᱱᱚᱰᱮ ᱥᱟᱶ ᱨᱮ ᱦᱮᱡ ᱠᱟᱛᱮ ᱞᱤᱧ ᱧᱮᱞ ᱠᱚᱣᱟ᱾ ᱮᱭ, ᱯᱮᱱᱟ, ᱯᱮᱱᱟ ᱪᱮᱫᱠᱟ ᱠᱟᱱᱟ ᱧᱮᱞ ᱢᱮ᱾ ᱜᱩᱞ ᱫᱟᱠᱚ ᱥᱚᱠᱛᱚ᱾ ᱱᱟᱥᱮᱱᱟᱜ ᱢᱤᱫ ᱜᱷᱟᱹᱲᱤᱡ ᱦᱚᱴᱚᱨ ᱠᱟᱛᱮ᱾ ᱡᱟᱹᱯᱤᱫ ᱵᱮᱨᱮᱫ ᱪᱤᱠᱟᱹ ᱧᱮᱞᱚᱜ ᱠᱟᱱᱟ᱾ ᱮᱭ, ᱯᱮᱭᱟ ᱮᱸᱜᱟᱧ ᱚᱰᱚᱠ ᱠᱮᱫ ᱠᱚᱣᱟ, ᱯᱚᱱᱭᱟ ᱚᱱᱮ ᱚᱸᱰᱮ ᱦᱚᱞᱟ᱾ ᱱᱚᱰᱮ᱾ ᱟᱹᱰᱤ ᱡᱳᱨ ᱜᱮ ᱥᱤᱛᱩᱝ ᱠᱟᱱᱟ᱾ ᱯᱩᱨᱟᱹ ᱥᱤᱛᱩᱝ ᱨᱮᱞᱤᱧ ᱜᱤᱛᱤᱡ ᱞᱮᱱ ᱛᱟᱦᱮᱸᱜᱼᱟ ᱥᱮ, ᱯᱩᱨᱟᱹ ᱩᱫᱽᱜᱟᱹᱨ ᱩᱛᱟᱹᱨ ᱮᱱᱟᱞᱤᱧ᱾ ᱛᱟᱨᱯᱚᱨᱮ ᱩᱢᱩᱞ ᱨᱮᱞᱤᱧ ᱜᱤᱛᱤᱡ ᱮᱱ ᱠᱷᱟᱱ ᱫᱚ ᱞᱩᱛᱩᱨ ᱢᱟ ᱪᱟᱭ ᱪᱟᱭ ᱜᱮ ᱦᱟᱹᱥᱩ ᱠᱤᱫᱤᱧᱟ ᱟᱹᱰᱤ ᱡᱳᱨ ᱜᱮ᱾ ᱵᱩᱥᱟᱹᱜ ᱠᱟᱱ ᱜᱮᱭᱟ᱾ ᱢᱟ ᱛᱟᱹᱠᱤᱱ ᱟᱨ ᱱᱚᱰᱮ ᱵᱮᱴᱩ, ᱵᱮᱴᱩ ᱟᱨ ᱠᱤᱱ᱾ ᱫᱮ, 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 ᱱᱚᱣᱟ ᱫᱚ ᱵᱟᱝ᱾ ᱱᱟᱠ ᱥᱟᱵ ᱠᱟᱫᱟᱭ᱾ ᱟᱨ ᱫᱷᱩᱲ ᱪᱟᱵᱟ ᱰᱟᱴᱟ ᱵᱟᱝ ᱩᱰᱩᱠᱚᱜ ᱟᱭ ᱠᱟᱱᱟ᱾ ᱮ ᱵᱮᱴᱟ᱾ ᱳ᱾ ᱳ᱾ ᱛᱟᱯᱟᱞᱚᱜ ᱠᱟᱱᱟ᱾ ᱪᱤ, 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 ᱪᱤ᱾ ᱪᱤ᱾ ᱮᱱᱟ ᱤᱧ ᱫᱚ ᱱᱮᱛᱟᱨ ᱦᱚᱸ ᱤᱛᱤᱞ ᱠᱚ ᱡᱚᱢᱤᱧ᱾ ᱤᱧ ᱢᱮ, ᱥᱟᱞᱟᱝᱟᱹᱧ ᱢᱮ, ᱫᱩᱞᱟᱹᱲ ᱠᱩᱥᱤ ᱛᱮ ᱟᱛᱟᱝ ᱠᱟᱹᱢᱟᱹᱧ, ᱵᱟᱹᱲᱛᱤ ᱛᱮ ᱟᱢ ᱥᱟᱥᱟᱝ᱾ ᱞᱟᱹᱭ ᱫᱟᱠᱚ ᱱᱚᱣᱟ ᱵᱚᱦᱚᱜ ᱨᱮᱫᱚ ᱞᱮ ᱛᱟᱦᱮᱸ ᱵᱟᱜᱟᱣᱮᱱᱟ᱾ ᱮ ᱢᱚᱭᱱᱟ, ᱫᱮᱞᱟ ᱥᱮ, ᱤᱧᱟᱹᱜ ᱵᱚᱦᱚᱜ ᱨᱮ ᱴᱚᱴᱠᱟ ᱨᱮᱜᱮ ᱢᱮᱱᱟᱜ ᱠᱚᱣᱟ ᱤᱧ ᱨᱮᱱ ᱫᱚ᱾ ᱪᱤᱞᱤ ᱱᱟ? ᱵᱤᱞᱤ᱾ ᱟᱨ ᱦᱚᱸᱜᱼᱚᱭ ᱥᱤᱞᱮ ᱠᱚᱥᱮᱡᱚᱜ ᱠᱟᱱᱟ᱾ ᱟᱨ ᱪᱤᱞᱤ ᱵᱟᱹᱱᱩᱜ ᱠᱚᱣᱟ ᱤᱧ ᱨᱮᱱ ᱫᱚ᱾ ᱟᱨ ᱵᱟᱠᱚ ᱧᱮᱞᱚᱜ ᱠᱟᱱᱟ᱾ ᱢᱟᱥᱮ ᱵᱚᱦᱚᱜ ᱧᱮᱞ ᱠᱟᱜ ᱠᱚᱣᱟ᱾ ᱮ ᱵᱟ, ᱛᱤᱞᱤ ᱢᱮᱱᱟᱜ ᱵᱟᱹᱱᱩᱜ ᱠᱚᱣᱟ᱾ ᱮ, ᱚᱸᱰᱮ ᱠᱷᱚᱱᱟᱜ ᱫᱩᱲᱩᱵ ᱢᱮ ᱛᱚ᱾ ᱚᱠᱟᱴᱟᱜ ᱦᱟᱸᱜ? ᱩᱱᱤ ᱚᱸᱰᱮ ᱛᱤᱸᱜᱩ ᱠᱟᱛᱮ ᱛᱚ ᱠᱚᱥᱴᱚ ᱵᱩᱡᱷᱟᱹᱣᱮᱫᱼᱟ᱾ ᱟᱨ ᱱᱤᱛᱚᱜ ᱛᱟᱨᱟᱥᱤᱧ ᱠᱟᱱᱟ, ᱛᱚ ᱠᱟᱹᱢᱤ ᱦᱩᱭᱩᱜᱼᱟ, ᱛᱚ ᱚᱱᱟ ᱠᱚᱧ ᱜᱩᱪᱷᱟᱹᱣᱮᱫ ᱠᱟᱱᱟ, ᱢᱟᱫᱩᱨ ᱠᱚ᱾ ᱚᱸᱰᱮ ᱯᱮᱲᱟ ᱢᱟᱹᱡᱷᱤ ᱛᱤᱸᱜᱩ ᱞᱮᱱ ᱛᱟᱦᱮᱸᱫ ᱢᱤᱫ ᱥᱟᱭᱤᱰ ᱨᱮ, ᱛᱚ ᱞᱩ ᱠᱚ ᱢᱮᱱᱟᱜ ᱠᱚᱣᱟ, ᱚᱱᱟ ᱠᱚ ᱪᱟᱞᱟᱜ ᱤᱧ ᱦᱟᱸᱜ ᱜᱩᱪᱷᱟᱹᱣ᱾ ᱧᱮᱞ ᱯᱮ ᱚᱱᱛᱮ ᱨᱮ ᱢᱟ ᱴᱩᱠᱩᱡ ᱠᱚ ᱜᱟᱥᱟᱣ ᱮᱫᱟ ᱛᱟᱨᱟᱥᱤᱧ ᱵᱮᱲᱟ ᱫᱚ᱾ ᱩᱭᱦᱟᱹᱨ ᱞᱟᱹᱜᱤᱫ ᱛᱮ ᱱᱚᱰᱮ ᱵᱟᱵᱟᱭᱳ ᱟᱨ ᱩᱱᱤ ᱠᱤᱱ ᱫᱩᱲᱩᱵ ᱟᱠᱟᱱᱟ᱾ ᱡᱷᱤᱡ ᱦᱩᱭᱩᱜᱼᱟ, ᱤᱱᱟᱹ ᱠᱟᱛᱮ ᱜᱷᱟᱥᱟᱣ ᱦᱩᱭᱮᱱ ᱛᱟᱭᱟ᱾ ᱟᱨ ᱛᱟᱦᱞᱮ ᱞᱟᱛᱟᱨ ᱨᱮ ᱵᱟᱭ ᱧᱮᱞ ᱧᱟᱢᱚᱜ ᱠᱟᱱᱟ᱾ ᱵᱮᱴᱟ ᱦᱮᱡ ᱮᱱᱟ᱾ ᱚᱰᱚᱠ ᱠᱟᱱᱟ, ᱚᱰᱚᱠ ᱠᱟᱱᱟ, ᱤᱱᱟᱹ ᱯᱚᱨᱮ ᱟᱨᱦᱚᱸ ᱩᱛᱩ ᱜᱚᱫᱚᱜᱼᱟᱭ᱾ ᱦᱮᱡ ᱟᱠᱟᱱᱟᱭ ᱱᱚᱜᱼᱚᱭ᱾ ᱟᱨ ᱛᱟᱦᱮᱸ ᱢᱮ ᱠᱟᱫᱮᱭᱟ, ᱢᱟᱱᱮ ᱤᱧ ᱞᱩᱜᱽᱲᱤ ᱠᱚᱧ ᱦᱟᱹᱨ ᱟᱹᱜᱩ ᱠᱮᱫ, ᱵᱟᱭ ᱵᱚᱞᱚᱭᱮᱱᱟ᱾ ᱚᱱᱟ ᱱᱤᱛᱚᱜ ᱡᱚᱭ ᱫᱚ ᱡᱷᱤ ᱪᱟᱞᱟᱣ ᱮᱱᱟ᱾ ᱢᱳᱵᱟᱭᱤᱞ ᱪᱟᱨᱡᱽ ᱨᱮ ᱟᱹᱜᱩ ᱞᱮᱫ ᱛᱟᱦᱮᱸᱫ, ᱛᱚ ᱢᱳᱵᱟᱭᱤᱞ ᱪᱟᱨᱡᱽ ᱠᱟᱛᱮ ᱤᱫᱤ ᱪᱟᱞᱟᱜ ᱞᱟᱹᱜᱤᱫ ᱥᱟᱺᱜᱤᱧ ᱧᱚᱜ ᱜᱮᱭᱟ ᱛᱚ ᱚᱲᱟᱜ᱾ ᱫᱟᱫᱟ ᱛᱟᱲᱟᱢ ᱦᱚᱪᱚᱭᱮ ᱠᱟᱱᱟᱭ᱾ ᱧᱮᱞᱮᱫ ᱜᱮᱭᱟ ᱯᱮ᱾ ᱟᱨ ᱡᱩᱫᱤ ᱛᱮᱦᱮᱧᱟᱜ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾ ᱵᱟᱭ ᱵᱟᱭ᱾